ᱜᱚᱢᱠᱮ, ᱛᱮᱦᱮᱧ ᱫᱚ ᱱᱚᱰᱮ ᱪᱮᱫ ᱦᱩᱭᱩᱜ ᱠᱟᱱ ᱛᱟᱵᱚᱱᱟ? ᱱᱚᱰᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱚᱱᱚᱛ ᱢᱤᱫᱩᱱ ᱦᱩᱭᱩᱜ ᱠᱟᱱᱟ᱾ ᱚᱱᱟ ᱥᱟᱶᱛᱮ ᱫᱤ ᱢᱟᱹᱡᱷᱤ ᱯᱟᱨᱜᱟᱱᱟ ᱰᱮᱵᱷᱞᱚᱯᱢᱮᱱᱴ ᱴᱨᱟᱥᱴ, ᱚᱱᱟ ᱨᱮᱭᱟᱜ ᱜᱟᱞᱢᱟᱨᱟᱣ ᱦᱚᱸ ᱦᱩᱭᱩᱜ ᱠᱟᱱᱟ᱾ ᱟᱪᱪᱷᱟ, ᱛᱮᱦᱮᱧ ᱫᱚ ᱛᱤᱱ ᱥᱚᱢᱚᱭ ᱯᱨᱳᱜᱨᱟᱢ ᱫᱚ ᱮᱦᱚᱵ ᱟᱠᱟᱱᱟ? ᱛᱮᱦᱮᱧ ᱯᱨᱳᱜᱨᱟᱢ ᱮᱦᱚᱵ ᱟᱠᱟᱱᱟ ᱯᱨᱟᱭ 2ᱴᱟ ᱥᱮᱱ᱾ ᱟᱫᱚ ᱮᱴᱠᱮᱴᱚᱬᱮ ᱠᱟᱹᱴᱤᱡ ᱦᱩᱭᱮᱱᱟ, ᱪᱮᱫᱟᱜ ᱵᱟᱝᱢᱟ ᱱᱚᱰᱮ ᱫᱚ 10:30ᱴᱟ ᱠᱷᱚᱱᱟᱜ ᱜᱮ ᱯᱨᱳᱜᱨᱟᱢ ᱮᱦᱚᱵ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱱᱚᱰᱮ ᱡᱟ ᱥᱠᱩᱞ ᱠᱚᱨᱛᱨᱤᱯᱚᱠᱠᱷᱚ, ᱩᱱᱠᱩ ᱠᱚ ᱵᱟᱲᱟᱭ ᱦᱚᱪᱚ ᱠᱮᱫ ᱵᱚᱱᱟ ᱡᱮ ᱟᱠᱚᱣᱟᱜ ᱛᱮᱦᱮᱧ 2 ᱜᱷᱚᱱᱴᱟ ᱞᱟᱹᱜᱤᱫ ᱥᱠᱩᱞ ᱡᱷᱤᱡ ᱦᱩᱭᱩᱜᱼᱟ᱾ ᱚᱱᱟ ᱠᱷᱟᱹᱛᱤᱨ ᱛᱮ ᱚᱱᱟ ᱯᱨᱳᱜᱨᱟᱢ ᱫᱚ ᱯᱟᱹᱪᱷᱞᱟᱹ ᱟᱠᱟᱱᱟ᱾ ᱟᱨ ᱵᱚᱸᱜᱟ ᱵᱩᱨᱩ ᱠᱚ ᱥᱟᱹᱛ ᱠᱟᱛᱮᱫ ᱯᱨᱳᱜᱨᱟᱢ ᱮᱦᱚᱵ ᱛᱮ ᱚᱱᱟᱛᱮ 2ᱴᱟ ᱵᱟᱡᱟᱣ ᱟᱠᱟᱱᱟ ᱟᱨᱠᱤ᱾ ᱟᱪᱪᱷᱟ, ᱛᱟᱦᱚᱞᱮ ᱱᱤᱛ ᱫᱷᱟᱹᱵᱤᱡ ᱢᱚᱴᱟᱢᱩᱴᱤ ᱛᱤᱱᱟᱹᱜ ᱡᱮᱞᱟ ᱠᱷᱚᱱ ᱠᱚ ᱥᱮᱴᱮᱨ ᱟᱠᱟᱱ ᱛᱟᱵᱚᱱᱟ? ᱠᱚᱢ ᱵᱮᱥᱤ ᱡᱷᱚᱛᱚ ᱡᱮᱞᱟ ᱠᱷᱚᱱ ᱜᱮᱠᱚ ᱥᱮᱴᱮᱨ ᱟᱠᱟᱱᱟ᱾ ᱱᱤᱛ ᱫᱷᱟᱹᱵᱤᱡ ᱛᱮ ᱟᱵᱚ 23ᱴᱤ ᱡᱮᱞᱟ ᱢᱮᱱᱟᱜᱼᱟ ᱛᱚ, 15ᱴᱤ ᱡᱮᱞᱟ ᱫᱚ ᱢᱟᱹᱡᱷᱤ ᱯᱟᱨᱜᱟᱱᱟ ᱥᱤᱥᱴᱮᱢ ᱵᱮᱨᱮᱫ ᱟᱠᱟᱱᱟ ᱟᱨ ᱵᱟᱹᱠᱤ ᱡᱮᱞᱟ ᱠᱚᱫᱚ ᱵᱟᱝ ᱵᱮᱨᱮᱫ ᱟᱠᱟᱱᱟ᱾ ᱮᱱᱛᱮ ᱨᱮᱦᱚᱸ 20-22ᱴᱤ ᱡᱮᱞᱟ ᱠᱷᱚᱱ ᱫᱚᱠᱚ ᱥᱮᱴᱮᱨ ᱟᱠᱟᱱ ᱛᱟᱵᱚᱱᱟ᱾ ᱟᱪᱪᱷᱟ, ᱛᱟᱦᱚᱞᱮ ᱛᱤᱦᱤᱧ ᱫᱚ ᱟᱨ ᱛᱤᱱ ᱜᱷᱟᱹᱲᱤᱡ ᱯᱨᱳᱜᱨᱟᱢ ᱪᱟᱞᱟᱜ ᱛᱟᱵᱚᱱᱟ? ᱛᱮᱦᱮᱧ ᱫᱚ 10ᱴᱟ, 10:30ᱴᱟ ᱫᱷᱟᱹᱵᱤᱡ ᱪᱟᱞᱟᱜᱼᱟ ᱯᱨᱳᱜᱨᱟᱢ᱾ 11ᱴᱟ ᱛᱟᱭᱚᱢ ᱫᱚ ᱡᱚᱢ ᱧᱩ ᱦᱩᱭᱩᱜᱼᱟ᱾ ᱟᱨ 12ᱴᱟ ᱛᱟᱭᱚᱢ ᱫᱚ ᱚᱱᱟ ᱦᱚᱸ ᱧᱤᱫᱟᱹ ᱟᱸᱜᱟ ᱞᱟᱹᱜᱤᱫ ᱞᱚᱵᱟ ᱢᱩᱨᱢᱩᱣᱟᱜ ᱡᱟᱦᱟᱸ ᱥᱮᱨᱮᱧ ᱟᱠᱷᱲᱟ, ᱚᱱᱟ ᱮᱛᱚᱦᱚᱵᱚᱜᱼᱟ᱾ ᱟᱨ ᱢᱚᱴᱟᱢᱩᱴᱤ ᱡᱟᱦᱟᱸ ᱛᱮᱦᱮᱧ ᱢᱟ ᱢᱟᱨᱛᱮ ᱢᱤᱫᱩᱱ, ᱜᱟᱯᱟ ᱢᱟ ᱫᱮᱥ ᱢᱤᱫᱩᱱ ᱦᱩᱭᱩᱜ ᱠᱟᱱᱟ, ᱛᱟᱦᱚᱞᱮ ᱱᱚᱣᱟ ᱫᱮᱥ ᱢᱤᱫᱩᱱ ᱨᱮ ᱢᱚᱴᱟᱢᱩᱴᱤ ᱪᱮᱫ ᱞᱮᱠᱟ ᱡᱚᱱᱚᱥᱚᱝᱠᱷᱟ ᱦᱩᱭᱩᱜ ᱞᱮᱠᱟ ᱟᱥᱟ ᱦᱩᱭᱩᱜ ᱠᱟᱱᱟ? ᱦᱮᱸ, ᱚᱱᱟ ᱫᱚ ᱟᱹᱰᱤ ᱥᱟᱸᱜᱮ ᱜᱮ ᱦᱩᱭᱩᱜ ᱨᱮᱭᱟᱜ ᱟᱥᱟ ᱦᱩᱭᱩᱜ ᱠᱟᱱᱟ, ᱪᱮᱫᱟᱜ ᱵᱟᱝᱢᱟ ᱱᱤᱭᱟᱹ ᱥᱚᱢᱚᱭ ᱫᱚ ᱠᱟᱹᱢᱤ ᱠᱟᱹᱥᱱᱤ ᱠᱚᱦᱚᱸ ᱛᱮᱢᱚᱱ ᱵᱟᱹᱱᱩᱜ ᱟᱹᱱᱤᱡ᱾ ᱟᱨ ᱡᱷᱚᱛᱚ ᱡᱮᱞᱟ ᱠᱷᱚᱱ ᱜᱮ ᱨᱤᱯᱳᱨᱴ ᱦᱟᱛᱟᱣ ᱟᱠᱟᱱᱟ, ᱜᱟᱯᱟ ᱫᱚ ᱱᱟᱦᱟᱜ ᱥᱟᱸᱜᱮ ᱦᱚᱲ ᱜᱮᱠᱚ ᱥᱮᱴᱮᱨᱚᱜᱼᱟ᱾ ᱚᱱᱟ ᱫᱚ ᱟᱭ ᱩᱢᱟᱹᱱ ᱠᱟᱛᱮ ᱫᱚ ᱞᱟᱹᱭ ᱵᱟᱝ ᱜᱟᱱᱚᱜᱼᱟ, ᱢᱮᱱᱠᱷᱟᱱ ᱟᱹᱰᱤ ᱟᱹᱰᱤ ᱥᱟᱸᱜᱮ ᱦᱚᱲ ᱦᱩᱭᱩᱜ ᱨᱮᱱᱟᱜ ᱟᱸᱥ ᱫᱚ ᱛᱟᱦᱮᱱ ᱠᱟᱱᱟ᱾ ᱜᱚᱢᱠᱮ, ᱟᱢᱟᱜ ᱩᱯᱨᱩᱢ? ᱨᱚᱵᱤᱱᱫᱨᱚᱱᱟᱛᱷ ᱢᱩᱨᱢᱩ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱯᱚᱪᱷᱤᱢ ᱵᱟᱝᱞᱟ ᱯᱚᱱᱚᱛ ᱯᱟᱨᱜᱟᱱᱟ᱾ ᱟᱪᱪᱷᱟ, ᱥᱟᱱᱟᱢ ᱧᱮᱧᱮᱞᱤᱭᱟᱹ ᱠᱚᱜᱮ ᱡᱚᱦᱟᱨ᱾ ᱛᱤᱦᱤᱧ ᱡᱟᱦᱟᱸ ᱱᱚᱣᱟ 6 ᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱯᱚᱱᱚᱛ ᱢᱤᱫᱩᱱ ᱦᱩᱭᱩᱜ ᱠᱟᱱᱟ᱾ ᱱᱚᱣᱟ ᱢᱤᱫᱩᱱ ᱨᱮ ᱢᱟᱱᱮ ᱟᱭᱢᱟ ᱜᱟᱹᱠᱷᱩᱲᱟᱱ ᱜᱮ ᱟᱭᱢᱟ ᱥᱟᱛᱟᱢ ᱤᱫᱤ ᱠᱟᱛᱮ ᱠᱚ ᱜᱟᱞᱚᱪ ᱠᱮᱫᱟ᱾ ᱟᱭᱢᱟ ᱵᱷᱟᱹᱜᱤ ᱵᱷᱟᱹᱜᱤ ᱡᱤᱱᱤᱥ ᱡᱟᱦᱟᱸ ᱠᱟᱱᱟ ᱟᱵᱚᱣᱟᱜ ᱯᱚᱧᱪᱟᱭᱮᱛ ᱤᱫᱤ ᱠᱟᱛᱮ ᱥᱮ ᱟᱵᱚᱣᱟᱜ ᱠᱚᱱᱥᱴᱤᱴᱤᱭᱩᱥᱚᱱ ᱨᱟᱭᱤᱴ ᱤᱫᱤ ᱠᱟᱛᱮ ᱥᱮ ᱟᱵᱚᱣᱟᱜ ᱥᱟᱶᱛᱟ ᱥᱮ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ, ᱱᱚᱣᱟ ᱠᱚ ᱤᱫᱤ ᱠᱟᱛᱮ ᱟᱹᱰᱤ ᱜᱟᱞᱢᱟᱨᱟᱣ ᱦᱩᱭᱱᱟ, ᱟᱹᱰᱤ ᱠᱤᱪᱷᱩ ᱵᱟᱲᱟᱭ ᱧᱟᱢ ᱮᱱᱟ᱾ ᱥᱟᱶᱛᱮ ᱤᱧᱟᱹᱜ ᱡᱟᱦᱟᱸ ᱥᱟᱛᱟᱢ ᱛᱟᱦᱮᱸ ᱠᱟᱱᱟ, ᱚᱱᱟ ᱥᱟᱛᱟᱢ ᱫᱚ ᱦᱩᱭᱩᱜ ᱠᱟᱱᱟ ᱯᱷᱤᱯᱛᱷ ᱥᱤᱰᱩᱞ ᱟᱨ ᱟᱵᱚ ᱟᱹᱫᱤᱢ ᱠᱚᱣᱟᱜ ᱦᱚᱠ ᱟᱹᱭᱫᱟᱹᱨ᱾ ᱛᱚ ᱱᱚᱣᱟ ᱤᱫᱤ ᱠᱟᱛᱮ, ᱢᱟᱱᱮ ᱯᱷᱤᱯᱛᱷ ᱥᱤᱰᱩᱞ, ᱵᱤᱥᱮᱥ ᱠᱟᱭᱛᱮ ᱡᱟᱦᱟᱸ ᱫᱚ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱠᱟᱱᱟ, ᱥᱚᱝᱵᱤᱫᱷᱟᱱ ᱨᱮᱱᱟᱜ ᱯᱟᱨᱴ 10, ᱡᱟᱦᱟᱸ ᱫᱚ 244 ᱟᱨᱴᱤᱠᱮᱞ ᱨᱮ, 1 ᱨᱮᱱᱟᱜ ᱨᱮ ᱟᱹᱰᱤ ᱪᱮᱦᱨᱟ ᱠᱟᱛᱮ ᱟᱵᱚ ᱟᱹᱰᱤ ᱪᱮᱦᱨᱟ ᱢᱟᱱᱮ ᱟᱹᱭᱫᱟᱹᱨ ᱠᱚ ᱮᱢ ᱟᱠᱟᱫ ᱵᱚᱱᱟ, ᱫᱟᱲᱮ ᱠᱚ ᱮᱢ ᱟᱠᱟᱫ ᱵᱚᱱᱟ, ᱡᱟᱦᱟᱸ ᱫᱚ ᱠᱟᱱᱟ ᱯᱷᱤᱯᱛᱷ ᱥᱤᱰᱩᱞ ᱮᱨᱤᱭᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱟᱵᱚ ᱱᱚᱰᱮ ᱯᱚᱪᱷᱤᱢ ᱵᱟᱝᱞᱟ ᱯᱚᱱᱚᱛ ᱨᱮ, ᱵᱤᱥᱮᱥ ᱠᱟᱭᱛᱮ ᱱᱚᱣᱟ ᱡᱚᱝᱜᱚᱞ ᱢᱚᱦᱚᱞ ᱮᱞᱟᱠᱟ ᱡᱟᱦᱟᱸ ᱠᱟᱱᱟ, ᱡᱚᱝᱜᱚᱞ ᱢᱚᱦᱚᱞ ᱮᱞᱟᱠᱟ ᱨᱮ ᱟᱵᱚ ᱢᱟᱱᱮ ᱟᱹᱫᱤᱵᱟᱹᱥᱤ ᱜᱟᱛᱟᱠ ᱨᱮᱱ, ᱵᱤᱥᱮᱥ ᱠᱟᱭᱛᱮ ᱥᱟᱱᱛᱟᱲ ᱦᱚᱯᱚᱱ ᱜᱮ ᱟᱹᱰᱤ ᱡᱟᱹᱥᱛᱤ ᱢᱮᱱᱟᱜ ᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ ᱡᱮ ᱡᱩᱫᱤ ᱟᱵᱚ ᱚᱞᱨᱟᱣᱩᱱᱰ ᱰᱮᱵᱷᱞᱚᱯᱢᱮᱱᱴ ᱵᱚᱱ ᱧᱮᱞᱟ, ᱟᱵᱚᱣᱟᱜ ᱡᱟᱦᱟᱸ ᱞᱟᱹᱭ ᱞᱟᱠᱪᱟᱨ, ᱟᱹᱨᱤᱪᱟᱹᱞᱤ, ᱱᱤᱭᱚᱢ ᱱᱮᱢᱟᱪᱟᱨ, ᱫᱷᱚᱨᱚᱢ ᱠᱚᱨᱚᱢ ᱥᱟᱶ ᱥᱟᱶᱛᱮ ᱟᱵᱚᱣᱟᱜ ᱡᱟᱦᱟᱸ ᱥᱤᱠᱷᱱᱟᱹᱛ ᱤᱫᱤ ᱠᱟᱛᱮ ᱥᱮ ᱠᱟᱹᱣᱰᱤ ᱢᱩᱨᱟᱹᱭ ᱤᱫᱤ ᱠᱟᱛᱮ ᱟᱵᱚᱣᱟᱜ ᱰᱮᱵᱷᱞᱚᱯᱢᱮᱱᱴ ᱚᱱᱠᱟ ᱵᱟᱝ ᱦᱩᱭ ᱠᱟᱱᱟ᱾ ᱮᱱᱛᱮ ᱠᱷᱟᱱ ᱱᱚᱣᱟ ᱠᱚ ᱥᱟᱱᱟᱢᱟᱜ ᱢᱟᱱᱮ ᱟᱵᱚᱣᱟᱜ ᱰᱮᱵᱷᱞᱚᱯᱢᱮᱱᱴ ᱛᱚᱠᱷᱚᱱ ᱜᱮ ᱦᱩᱭ ᱜᱟᱱᱚᱜᱼᱟ, ᱡᱚᱠᱷᱚᱱ ᱟᱵᱚ ᱟᱯᱱᱟᱨ ᱛᱮ ᱟᱯᱱᱟᱨᱟᱜ ᱨᱟᱡᱽ ᱵᱚᱱ ᱧᱟᱢᱟ, ᱟᱯᱱᱟᱨ ᱫᱤᱥᱚᱢ ᱟᱯᱱᱟᱨ ᱨᱟᱡᱽ, ᱟᱵᱚᱣᱟᱜ ᱫᱤᱥᱚᱢ ᱟᱵᱚᱣᱟᱜ ᱨᱟᱡᱽ᱾ ᱟᱨ ᱚᱱᱟ ᱧᱟᱢ ᱨᱮᱱᱟᱜ ᱦᱚᱨᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱮᱨᱤᱭᱟ᱾ ᱛᱮᱦᱮᱧ ᱵᱷᱟᱨᱚᱛ ᱫᱤᱥᱚᱢ ᱨᱮᱱᱟᱜ ᱟᱭᱢᱟ ᱯᱚᱱᱚᱛ ᱨᱮᱜᱮ, ᱯᱨᱟᱭ 10 ᱜᱚᱴᱮᱱ ᱯᱚᱱᱚᱛ ᱨᱮ ᱛᱮᱦᱮᱧ ᱱᱚᱣᱟ ᱢᱮᱱᱟᱜᱼᱟ, ᱪᱟᱹᱞᱩ ᱢᱮᱱᱟᱜᱼᱟ ᱯᱷᱤᱯᱛᱷ ᱥᱤᱰᱩᱞ ᱮᱨᱤᱭᱟ᱾ ᱩᱱᱠᱩ ᱟᱭᱢᱟ ᱞᱮᱠᱟᱱᱟᱜ ᱦᱚᱠ ᱟᱹᱭᱫᱟᱹᱨ ᱠᱚ ᱧᱟᱢ ᱮᱫᱟ, ᱵᱤᱥᱮᱥ ᱠᱟᱭᱛᱮ ᱡᱟᱦᱟᱸ ᱠᱚ ᱢᱮᱛᱟᱜ ᱠᱟᱱᱟ ᱜᱨᱟᱢ ᱥᱚᱵᱷᱟ, ᱯᱮᱥᱟ ᱮᱠᱴ, ᱱᱚᱣᱟ ᱟᱹᱰᱤ ᱫᱟᱢᱟᱱ ᱡᱤᱱᱤᱥ ᱠᱟᱱᱟ᱾ ᱱᱮᱜᱼᱮ ᱱᱤᱝᱠᱟᱱ ᱡᱩᱫᱤ ᱟᱵᱚ ᱦᱚᱠ ᱟᱹᱭᱫᱟᱹᱨ ᱵᱚᱱ ᱧᱟᱢ ᱠᱮᱭᱟ, ᱯᱷᱤᱯᱛᱷ ᱥᱤᱰᱩᱞ ᱡᱩᱫᱤ ᱛᱮᱦᱮᱧ ᱱᱚᱣᱟ ᱯᱚᱪᱷᱤᱢ ᱵᱟᱝᱞᱟ ᱯᱚᱱᱚᱛ ᱨᱮ ᱡᱩᱫᱤ ᱞᱟᱹᱜᱩ ᱦᱩᱭ ᱠᱚᱜᱼᱟ, ᱛᱟᱦᱚᱞᱮ ᱟᱵᱚ ᱱᱚᱣᱟ ᱜᱨᱟᱢ ᱥᱚᱵᱷᱟ ᱜᱚᱴᱷᱚᱱ ᱛᱟᱞᱟᱛᱮ ᱵᱤᱨ ᱵᱩᱨᱩ, ᱫᱟᱜ ᱫᱟᱨᱦᱟ, ᱫᱟᱨᱮ ᱱᱟᱹᱲᱤ, ᱢᱟᱱᱮ ᱥᱟᱱᱟᱢᱟᱜ ᱚᱛ ᱦᱟᱥᱟ ᱡᱟᱦᱟᱸ ᱥᱟᱱᱟᱢᱟᱜ ᱜᱮ, ᱥᱟᱱᱟᱢᱟᱜ ᱡᱮᱢᱚᱱ ᱵᱚᱱ ᱨᱩᱠᱷᱤᱭᱟᱹ ᱫᱟᱲᱮ ᱠᱮᱭᱟ, ᱚᱱᱠᱟᱜᱮ ᱟᱵᱚ ᱜᱮ ᱯᱞᱮᱱᱤᱝ ᱫᱟᱲᱮ ᱠᱮᱭᱟ ᱵᱚᱱ᱾ ᱟᱵᱚᱣᱟᱜ ᱥᱠᱩᱞ ᱠᱚᱞᱮᱡᱽ, ᱟᱵᱚᱣᱟᱜ ᱥᱤᱠᱷᱱᱟᱹᱛ, ᱟᱵᱚᱣᱟᱜ ᱢᱟᱪᱮᱫ, ᱟᱵᱚᱣᱟᱜ ᱯᱚᱨᱤᱠᱟᱴᱷᱟᱢᱳ, ᱱᱤᱭᱟᱹ ᱥᱟᱱᱟᱢ ᱞᱮᱠᱟᱱᱟᱜ ᱡᱟᱦᱟᱸ ᱫᱚ ᱦᱚᱠ ᱟᱹᱭᱫᱟᱹᱨ, ᱱᱤᱭᱟᱹ ᱮᱠᱢᱟᱛᱨᱚ ᱜᱟᱱᱚᱜᱼᱟ ᱯᱷᱤᱯᱛᱷ ᱥᱤᱰᱩᱞ ᱞᱟᱹᱜᱩ ᱛᱟᱞᱟᱛᱮ᱾ ᱡᱟᱦᱟᱸ ᱨᱮᱱᱟᱜ ᱥᱟᱱᱟᱢ ᱞᱮᱠᱟᱱᱟᱜ ᱠᱨᱟᱭᱴᱮᱨᱤᱭᱟ ᱡᱟᱦᱟᱸ ᱠᱚ ᱞᱟᱹᱠᱛᱤ ᱠᱟᱱᱟ, ᱚᱱᱟ ᱱᱚᱰᱮ ᱢᱮᱱᱟᱜᱼᱟ ᱯᱚᱪᱷᱤᱢ ᱵᱟᱝᱞᱟ ᱨᱮ, ᱢᱮᱱᱠᱷᱟᱱ ᱵᱟᱝ ᱦᱩᱭᱩᱜ ᱠᱟᱱᱟ᱾ ᱪᱮᱫᱟᱜ? ᱟᱵᱚᱣᱟᱜ ᱥᱚᱪᱮᱛᱚᱱ ᱚᱵᱷᱟᱵᱽ ᱢᱮᱱᱟᱜᱼᱟ᱾ ᱟᱵᱚ ᱫᱚ ᱚᱱᱮ ᱟᱢ ᱵᱟᱹᱵᱩ ᱠᱤᱪᱷᱩ ᱠᱷᱚᱱ ᱞᱟᱦᱟ ᱜᱮ ᱢᱮᱱ ᱠᱮᱫᱟ ᱡᱮ ᱰᱮᱢᱳᱠᱨᱮᱴᱤᱠ ᱟᱵᱚᱣᱟᱜ ᱫᱤᱥᱚᱢ ᱨᱮ ᱢᱮᱱᱟᱜ ᱵᱚᱱᱟ᱾ ᱰᱮᱢᱳᱠᱨᱮᱴᱤᱠ ᱫᱤᱥᱚᱢ ᱨᱮ ᱤᱧ ᱫᱚ ᱯᱚᱞ ᱥᱟᱭᱮᱱᱥ ᱥᱟᱛᱟᱢ ᱨᱮᱱ ᱢᱟᱱᱮ ᱥᱴᱩᱰᱮᱱᱴ ᱠᱟᱹᱱᱟᱹᱧ᱾ ᱛᱚ ᱱᱚᱰᱮ ᱠᱩᱠᱞᱤ ᱫᱚ ᱦᱩᱭᱩᱜ ᱠᱟᱱᱟ, ᱰᱮᱢᱳᱠᱨᱮᱥᱤ ᱨᱮᱱᱟᱜ ᱫᱚ ᱪᱮᱫ? ᱰᱮᱢᱳᱠᱨᱮᱥᱤ ᱪᱮᱫ? ᱰᱮᱢᱳᱠᱨᱮᱥᱤ ᱡᱚᱱᱚᱜᱚᱱᱟᱜ ᱥᱟᱥᱚᱱ ᱠᱚ ᱢᱮᱱᱟ, ᱢᱮᱱᱠᱷᱟᱱ ᱰᱮᱢᱳᱠᱨᱮᱥᱤ ᱡᱚᱛᱚ ᱠᱷᱚᱱ ᱢᱟᱨᱟᱝ ᱠᱨᱟᱭᱴᱮᱨᱤᱭᱟ ᱦᱩᱭᱩᱜ ᱠᱟᱱᱟ ᱟᱢ ᱠᱩᱠᱞᱤ᱾ ᱟᱢ ᱡᱚᱠᱷᱚᱱ ᱵᱟᱢ ᱠᱩᱠᱞᱤ ᱫᱟᱲᱮᱭᱟᱜ ᱠᱟᱱᱟ, ᱟᱢᱨᱮᱱ ᱮᱢᱮᱞᱮ, ᱟᱢᱨᱮᱱ ᱮᱢᱯᱤ, ᱟᱢᱨᱮᱱ ᱯᱨᱚᱫᱷᱟᱱ, ᱡᱟᱦᱟᱸᱭ ᱯᱚᱞᱤᱴᱤᱠᱟᱞ ᱨᱤᱯᱨᱮᱡᱮᱱᱴ ᱠᱟᱱᱟ ᱠᱚ, ᱩᱱᱠᱩ ᱠᱩᱞᱤ ᱠᱚᱢ, ᱪᱮᱫᱟᱜ ᱱᱚᱣᱟ ᱵᱟᱝ ᱦᱩᱭ ᱠᱟᱱᱟ, ᱪᱮᱫᱟᱜ ᱱᱚᱣᱟ ᱵᱟᱞᱮ ᱧᱟᱢ ᱮᱫᱟ? ᱱᱚᱣᱟ ᱴᱟᱠᱟ ᱚᱠᱟᱭᱮᱱᱟ, ᱱᱚᱣᱟ ᱯᱨᱚᱡᱮᱠᱴ ᱪᱮᱫᱟᱜ ᱵᱟᱝ ᱥᱮᱥ ᱠᱟᱱᱟ? ᱦᱮᱸ, ᱱᱤᱭᱟᱹ ᱠᱩᱞᱤ ᱡᱚᱛᱚ ᱫᱤᱱ ᱵᱟᱵᱚᱱ ᱥᱮᱬᱟᱭᱟ, ᱛᱚᱛᱚ ᱫᱤᱱ ᱫᱚ ᱟᱞᱚᱵᱚᱱ ᱟᱥᱟᱭ ᱢᱟ ᱡᱮ ᱥᱟᱱᱛᱟᱲᱟᱜ ᱰᱮᱵᱷᱞᱚᱯᱢᱮᱱᱴ ᱦᱩᱭᱩᱜᱼᱟ᱾ ᱟᱨ ᱚᱱᱟ ᱥᱟᱶ ᱥᱟᱶᱛᱮ ᱤᱧ ᱢᱮᱱᱟᱹᱧ ᱥᱟᱱᱟᱢ ᱢᱟᱱᱮ ᱥᱟᱱᱛᱟᱲ ᱵᱚᱭᱦᱟ ᱢᱤᱥᱤ, ᱥᱟᱶᱛᱮ ᱡᱟᱦᱟᱸᱭ ᱜᱩᱱᱤ ᱜᱩᱨᱤᱵ ᱥᱟᱱᱟᱢ ᱦᱚᱲ ᱠᱚᱴᱷᱮᱱ, ᱥᱟᱶᱛᱮ ᱢᱟᱹᱡᱷᱤ ᱵᱟᱵᱟ ᱠᱚᱴᱷᱮᱱ ᱡᱮ ᱫᱮᱞᱟ ᱱᱚᱣᱟ ᱱᱤᱭᱮ ᱵᱚᱱ ᱪᱟᱨᱪᱟᱭ ᱢᱟ᱾ ᱯᱷᱤᱯᱛᱷ ᱥᱤᱰᱩᱞ ᱱᱤᱭᱮ ᱟᱭᱢᱟ ᱟᱭᱢᱟ ᱡᱟᱭᱜᱟ ᱨᱮ ᱦᱩᱭᱩᱜ ᱠᱟᱱᱟ, ᱟᱵᱚ ᱯᱚᱪᱷᱤᱢ ᱵᱟᱝᱞᱟ ᱪᱮᱫᱟᱜ ᱵᱟᱝ ᱦᱩᱭᱩᱜᱼᱟ? ᱟᱨ ᱯᱷᱤᱯᱛᱷ ᱥᱤᱰᱩᱞ ᱡᱩᱫᱤ ᱦᱩᱭᱩᱜᱼᱟ, ᱚᱱᱟᱜᱮ ᱢᱤᱫ ᱢᱟᱛᱨᱚ ᱢᱟᱱᱮ ᱪᱟᱹᱵᱤ ᱠᱟᱱᱟ, ᱡᱟᱦᱟᱸ ᱫᱟᱨᱟᱭ ᱛᱮ ᱟᱵᱚ ᱰᱮᱵᱷᱞᱚᱯᱢᱮᱱᱴ ᱨᱮᱱᱟᱜ ᱥᱟᱱᱟᱢ ᱦᱚᱨᱟ ᱠᱚ ᱮᱠᱫᱚᱢ ᱡᱷᱤᱡ ᱩᱛᱟᱹᱨᱚᱜᱼᱟ᱾ ᱥᱩᱛᱚᱨᱟᱝ ᱯᱷᱤᱯᱛᱷ ᱥᱤᱰᱩᱞ ᱡᱮᱱᱚ ᱡᱚᱝᱜᱚᱞ ᱢᱚᱦᱚᱞ ᱮᱞᱟᱠᱟ ᱨᱮ ᱞᱟᱹᱜᱩᱜ ᱢᱟ, ᱱᱤᱭᱟᱹ ᱞᱟᱹᱜᱤᱫ ᱟᱵᱚ ᱪᱟᱨᱪᱟ ᱦᱩᱭᱩᱜᱼᱟ, ᱱᱚᱣᱟ ᱜᱟᱞᱢᱟᱨᱟᱣ ᱦᱩᱭᱩᱜᱼᱟ, ᱥᱟᱱᱟᱢ ᱦᱚᱲ ᱴᱷᱮᱱ ᱯᱟᱥᱱᱟᱣ ᱦᱩᱭᱩᱜᱼᱟ᱾ ᱮᱵᱚᱝ ᱡᱟᱦᱟᱸ ᱛᱤᱱᱟᱹᱜ ᱟᱵᱚᱨᱮᱱ ᱯᱚᱞᱤᱴᱤᱠᱟᱞ ᱞᱤᱰᱟᱨ ᱢᱮᱱᱟᱜ ᱠᱚᱣᱟ, ᱡᱟᱦᱟᱸ ᱯᱟᱨᱴᱤ ᱨᱮᱱ ᱜᱮ, ᱩᱱᱠᱩ ᱴᱷᱮᱱ ᱱᱚᱣᱟ ᱫᱟᱹᱵᱤ ᱵᱚᱱ ᱫᱚᱦᱚᱭ ᱢᱟ᱾ ᱧᱮᱞ ᱦᱩᱭ ᱠᱟᱱᱟ, ᱟᱹᱰᱤ ᱩᱫᱟᱦᱚᱨᱚᱱ ᱤᱧ ᱞᱟᱹᱭ ᱞᱮᱜᱮ, ᱧᱮᱞ ᱦᱩᱭ ᱠᱟᱱᱟ ᱟᱵᱚ ᱟᱹᱰᱤ ᱢᱟᱨᱟᱝ ᱢᱟᱨᱟᱝ ᱯᱨᱳᱜᱨᱟᱢ ᱠᱚ ᱦᱩᱭᱩᱜᱼᱟ, ᱟᱭᱢᱟ ᱦᱚᱲ ᱜᱮ ᱟᱵᱚᱨᱮᱱ ᱱᱮᱛᱟ ᱢᱚᱱᱛᱨᱤ ᱠᱚ ᱥᱟᱶ ᱥᱮᱞᱯᱷᱤ ᱠᱚ ᱨᱟᱠᱟᱵᱟ᱾ ᱧᱮᱞ ᱠᱟᱱᱟ ᱱᱚᱜᱼᱚᱭ ᱯᱟᱴᱟᱵᱤᱸᱫᱟᱹ ᱯᱟᱨᱚᱢᱮᱱᱟ, ᱫᱚᱢᱮ ᱠᱚ ᱮᱱᱮᱡ ᱠᱟᱱᱟ ᱠᱚ᱾ ᱟᱨᱮ ᱮᱱᱮᱡᱚᱜ ᱢᱮ, ᱱᱟᱯᱟᱭ ᱠᱟᱛᱷᱟ ᱠᱟᱱᱟ, ᱞᱟᱹᱭ ᱞᱟᱠᱪᱟᱨ ᱢᱤᱫᱴᱟᱝ ᱤᱭᱟᱹ ᱠᱟᱱᱟ, ᱢᱤᱫᱴᱟᱝ ᱦᱚᱨᱟ ᱠᱟᱱᱟ᱾ ᱢᱮᱱᱠᱷᱟᱱ ᱩᱱᱤ ᱢᱤᱫ ᱫᱷᱟᱣ ᱠᱩᱞᱤᱭᱮᱢ, "ᱮ ᱜᱚᱝᱠᱮ, ᱯᱷᱤᱯᱛᱷ ᱥᱤᱰᱩᱞ ᱪᱮᱫᱟᱜ ᱵᱟᱝ ᱦᱩᱭᱩᱜ ᱠᱟᱱᱟ?" ᱛᱮᱦᱮᱧ ᱦᱟᱹᱵᱤᱡ ᱛᱮ ᱤᱧ ᱤᱧᱟᱹᱜ ᱢᱚᱪᱟᱛᱮ ᱟᱹᱣᱨᱤᱧ ᱟᱸᱡᱚᱢ ᱠᱚᱣᱟ, ᱢᱟᱱᱮ ᱤᱧᱟᱹᱜ ᱞᱩᱛᱩᱨ ᱛᱮ ᱟᱹᱣᱨᱤᱧ ᱟᱸᱡᱚᱢ ᱠᱚᱣᱟ, ᱚᱠᱚᱭ ᱢᱚᱪᱟᱛᱮ ᱢᱮᱱᱫᱟ ᱡᱮ ᱯᱷᱤᱯᱛᱷ ᱥᱤᱰᱩᱞ ᱨᱮᱱᱟᱜ ᱠᱟᱛᱷᱟᱭ ᱢᱮᱱᱫᱟ, ᱦᱚᱠ ᱨᱮᱱᱟᱜ ᱠᱟᱛᱷᱟᱭ ᱞᱟᱹᱭᱫᱟ᱾ ᱛᱟᱭ ᱱᱮᱜᱼᱮ ᱱᱤᱭᱟᱹ ᱡᱟᱭᱜᱟ ᱨᱮ ᱚᱵᱷᱟᱵᱽ ᱢᱮᱱᱟᱜᱼᱟ᱾ ᱟᱯᱮ ᱡᱟᱦᱟᱸᱭ ᱢᱤᱰᱤᱭᱟ ᱯᱟᱨᱥᱚᱱ ᱠᱟᱱᱟ ᱯᱮ, ᱟᱯᱮ ᱦᱚᱸ ᱢᱤᱫᱴᱟᱝ ᱟᱺᱜᱤᱵᱷᱟᱨ ᱢᱮᱱᱟᱜᱼᱟ᱾ ᱟᱯᱮ ᱛᱚ ᱵᱤᱵᱷᱤᱱᱱᱚ ᱡᱟᱭᱜᱟ ᱨᱮ ᱱᱚᱝᱠᱟ ᱤᱭᱟᱹ ᱯᱮ ᱦᱟᱛᱟᱣ ᱮᱫᱟ, ᱤᱱᱴᱟᱨᱵᱷᱤᱭᱩ ᱦᱟᱛᱟᱣ ᱮᱫᱟ᱾ ᱟᱯᱮ ᱩᱠᱩᱨ ᱠᱩᱞᱤ ᱟᱠᱟᱫ ᱠᱚᱣᱟ ᱯᱮ ᱢᱤᱫᱴᱮᱱ ᱢᱚᱱᱛᱨᱤ ᱜᱟᱱ, ᱢᱤᱫᱴᱮᱱ ᱜᱟᱱ ᱯᱚᱞᱤᱴᱤᱠᱟᱞ ᱞᱤᱰᱟᱨ ᱠᱚ? ᱠᱩᱞᱤ ᱠᱚᱯᱮ, ᱯᱷᱤᱯᱛᱷ ᱥᱤᱰᱩᱞ ᱪᱮᱫᱟᱜ ᱵᱟᱝ ᱦᱩᱭᱩᱜ ᱠᱟᱱᱟ? ᱡᱩᱫᱤ ᱯᱷᱤᱯᱛᱷ ᱥᱤᱰᱩᱞ ᱞᱟᱹᱜᱩᱜᱼᱟ, ᱟᱵᱚᱣᱟᱜ ᱥᱟᱱᱟᱢ ᱦᱚᱠ ᱟᱹᱭᱫᱟᱹᱨ ᱯᱩᱨᱚᱱᱚᱜᱼᱟ᱾ ᱱᱤᱭᱟᱹ ᱢᱤᱫᱴᱟᱝ ᱟᱥ ᱢᱮᱱᱟᱜ ᱛᱤᱧᱟᱹ᱾ ᱢᱟ, ᱥᱟᱱᱟᱢ ᱠᱚᱜᱮ ᱡᱚᱦᱟᱨ᱾